ᱦᱳᱭ ᱛᱚ᱾ ᱤᱭᱟᱹ ᱜᱷᱟᱴ ᱨᱮ ᱧᱮᱞᱚᱜ ᱯᱟᱨᱠᱚᱢ ᱨᱮᱫᱚ ᱵᱟᱞᱮ ᱫᱩᱲᱩᱵ ᱠᱟᱱᱟ, ᱞᱟᱛᱟᱨ ᱨᱮᱞᱮ ᱫᱩᱲᱩᱵᱼᱟ᱾ ᱭᱟ, ᱨᱚ ᱫᱚ! ᱭᱟ, ᱨᱚ ᱞᱟᱜᱟ ᱠᱚᱯᱮ᱾ ᱥᱟᱢᱟᱜ ᱠᱚ ᱞᱟᱹᱜᱤᱫ ᱥᱮ? ᱨᱚ ᱥᱟᱢᱟᱜ ᱠᱚ᱾ ᱚᱱᱮ ᱯᱚᱪᱚᱨ ᱩᱰᱩᱠ ᱮᱱᱟ᱾ ᱢᱚᱞᱟ? ᱚᱠᱟ ᱠᱷᱚᱡᱟᱜ ᱭᱟ ᱯᱚᱪᱚᱨ? ᱜᱟᱛᱮ ᱠᱚ, ᱱᱚᱜᱼᱚ ᱱᱚᱰᱮᱧ ᱜᱮᱫᱮᱜᱼᱟ, ᱱᱟᱦᱟᱜ ᱦᱟᱸᱰᱮ ᱠᱷᱚᱡᱟᱜ ᱯᱚᱪᱚᱨ ᱚᱰᱚᱠᱚᱜ ᱠᱟᱱᱟ᱾ Music continues. ᱛᱤᱱᱟᱹᱜ ᱥᱤᱵᱤᱞ ᱧᱮᱞᱚᱜ ᱠᱟᱱᱟ, ᱱᱮ ᱠᱟᱹᱴᱤᱡ ᱪᱟᱠᱷᱟ ᱧᱚᱜ ᱯᱮ᱾ ᱯᱚᱦᱟ ᱜᱮᱫ ᱜᱮᱭᱟ, ᱟᱨ ᱛᱤ ᱛᱩᱞ ᱜᱚᱫᱮᱜᱼᱟ᱾ ᱚ, ᱟᱢ ᱡᱚᱢᱟ? ᱛᱩᱞ ᱢᱮ, ᱛᱩᱞ ᱢᱮ᱾ ᱵᱟᱢ ᱡᱚᱢᱟ? ᱡᱟᱸᱜᱟᱧ ᱛᱩᱞ ᱠᱮᱭᱟ᱾ ᱡᱟᱸᱜᱟ ᱫᱚ ᱵᱟᱝᱟ, ᱱᱚᱰᱮ ᱚᱰᱤᱭᱮᱱᱥ ᱠᱚ ᱧᱮᱧᱮᱞ ᱠᱟᱱᱟ, ᱡᱟᱸᱜᱟ ᱫᱚ ᱪᱮᱫ ᱮᱢ ᱛᱩᱞᱟ? ᱛᱷᱟᱹᱭᱟᱹᱜᱚᱜ ᱠᱟᱱᱟ ᱠᱚ᱾ ᱟᱫᱚ ᱛᱤ ᱛᱩᱞ ᱵᱟᱵᱟ, ᱟᱢ ᱡᱚᱢᱟᱢ ᱥᱮ ᱵᱟᱝ? ᱱᱩᱠᱩ ᱫᱚ ᱰᱷᱮᱨᱚᱜ ᱠᱟᱱᱟ ᱠᱚ, ᱱᱤᱛ ᱠᱟᱹᱴᱤᱡ ᱠᱟᱹᱴᱤᱡ ᱜᱮ ᱡᱚᱢᱟ ᱯᱮ᱾ ᱪᱩᱯ ᱭᱟ, ᱟᱞᱮ ᱵᱷᱤᱰᱤᱭᱳ ᱞᱮ ᱵᱮᱱᱟᱣᱟ᱾ ᱟᱢ ᱵᱟᱢ ᱡᱚᱢᱟᱢ ᱞᱟᱹᱴᱤᱡ ᱛᱟᱦᱮᱸ ᱫᱚ᱾ ᱟᱢ? ᱛᱤ ᱠᱚ ᱦᱟᱛᱟᱣ ᱩᱛᱟᱹᱨᱤᱧ ᱠᱟᱱᱟ᱾ ᱟᱢ ᱡᱚᱢᱟ? ᱟᱢ ᱡᱚᱢᱟ? ᱱᱮ, ᱦᱟᱛᱟᱣ ᱯᱮ᱾ ᱚᱱᱟ ᱢᱟ ᱜᱷᱟᱱᱴᱟ ᱞᱮᱠᱟ ᱵᱩᱡᱷᱟᱹᱜ ᱠᱟᱱᱟ᱾ ᱚᱱᱟ ᱦᱟᱺᱰᱤ ᱦᱟᱺᱰᱤ ᱵᱩᱡᱷᱟᱹᱜ ᱠᱟᱱ ᱫᱚ ᱱᱚᱜᱼᱚᱭ᱾ ᱢᱤᱫ ᱴᱷᱤᱠᱟ ᱜᱟᱱ ᱡᱚᱢᱟ ᱤᱧ ᱫᱚ᱾ ᱡᱚᱦᱟᱨ ᱜᱮ ᱜᱟᱛᱮ ᱠᱚ, ᱛᱮᱦᱮᱧ ᱟᱨ ᱢᱤᱫᱴᱮᱱ ᱱᱟᱣᱟ ᱵᱞᱚᱜ ᱛᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱢᱟ ᱱᱚᱜᱼᱚ ᱱᱚᱝᱠᱟ ᱨᱤᱢᱤᱞ ᱨᱤᱢᱤᱞ ᱜᱮ ᱧᱮᱞᱚᱜ ᱠᱟᱱᱟ ᱱᱚᱛᱮ ᱟᱞᱮ ᱥᱮᱱ ᱫᱚ᱾ ᱛᱚ ᱫᱟᱜᱮᱜᱼᱟᱭ ᱥᱮ ᱵᱟᱭ ᱫᱟᱜᱮᱜᱼᱟ ᱚᱱᱟ ᱫᱚ ᱵᱟᱹᱧ ᱞᱟᱹᱭ ᱫᱟᱲᱮᱭᱟᱜᱼᱟ, ᱠᱤᱱᱛᱩ ᱫᱟᱜ ᱨᱤᱢᱤᱞ ᱠᱚᱭ ᱩᱱᱟᱹᱣ ᱵᱟᱲᱟ ᱟᱠᱟᱜᱼᱟ᱾ ᱟᱨ ᱜᱟᱛᱮ ᱠᱚ, ᱥᱚ ᱡᱤᱱᱤᱥ ᱦᱚᱸ ᱵᱟᱨ ᱯᱨᱚᱠᱟᱨ ᱢᱮᱱᱟᱜ ᱟᱹᱱᱤᱡ, ᱢᱤᱫᱴᱮᱱ ᱫᱚ ᱥᱤᱵᱤᱞ ᱥᱚ ᱟᱨ ᱢᱤᱫᱴᱮᱱ ᱫᱚ ᱰᱷᱟᱱ ᱰᱷᱟᱱ ᱥᱮᱭᱟ ᱥᱚ᱾ ᱟᱫᱚ ᱦᱚᱞᱟ ᱠᱷᱚᱡᱟᱜ ᱟᱞᱮ ᱚᱲᱟᱜ ᱨᱮ ᱤᱧ ᱫᱚ ᱪᱮᱫ ᱪᱚᱝ ᱥᱚᱭᱤᱧ ᱠᱟᱱᱟ, ᱟᱫᱚ ᱵᱷᱟᱹᱵᱤᱭᱮᱜᱼᱟᱹᱧ ᱯᱟᱞᱮᱱ ᱠᱩᱞᱟᱨ ᱫᱟᱜ ᱜᱮ ᱚᱱᱠᱟ ᱥᱤᱬᱤᱡ ᱫᱷᱟᱨᱟ ᱜᱮ ᱥᱚᱣᱟ ᱥᱮ, ᱚᱱᱟ ᱦᱚᱸ ᱪᱮᱫ ᱥᱚ ᱠᱟᱱᱟ, ᱦᱟᱯᱮ ᱥᱮ ᱡᱚᱜ ᱯᱷᱩᱨᱪᱟᱹ ᱞᱟᱹᱜᱤᱫ᱾ ᱡᱚᱜ ᱯᱷᱩᱨᱪᱟᱹ ᱠᱮᱜᱼᱟᱹᱧ, ᱜᱚᱴᱟ ᱢᱤᱢᱤᱫᱴᱟᱝ ᱛᱮ ᱚᱰᱚᱠ ᱠᱟᱛᱮ ᱡᱚᱜ ᱯᱷᱩᱨᱪᱟᱹ ᱠᱮᱜᱼᱟᱹᱧ, ᱪᱮᱫ ᱡᱤᱱᱤᱥ ᱦᱚᱸ ᱵᱟᱹᱧ ᱧᱟᱢ ᱞᱮᱫᱟ᱾ ᱠᱤᱱᱛᱩ ᱢᱤᱫᱴᱟᱝ ᱡᱤᱱᱤᱥ ᱫᱚ ᱤᱧ ᱦᱚᱸᱧ ᱦᱤᱲᱤᱧ ᱦᱚᱴᱚ ᱞᱮᱫ ᱛᱟᱦᱮᱸᱫ, ᱞᱟᱛᱟᱨ ᱥᱤᱞᱟᱯ ᱞᱟᱛᱟᱨ ᱵᱟᱠᱥᱚ ᱛᱟᱦᱮᱸ ᱠᱟᱱᱟ, ᱚᱱᱟ ᱵᱟᱠᱥᱚ ᱫᱚ ᱚᱪᱚᱜ ᱠᱟᱛᱮ ᱫᱚ ᱵᱟᱹᱧ ᱡᱚᱜ ᱯᱷᱩᱨᱪᱟᱹ ᱞᱮᱫ ᱛᱟᱦᱮᱸᱫ᱾ ᱛᱮᱦᱮᱧ ᱥᱮᱛᱟᱜ ᱟᱨᱦᱚᱸ ᱚᱱᱠᱟ ᱜᱮ ᱚᱱᱟ ᱨᱩᱢᱤᱧ ᱵᱚᱞᱚᱭᱮᱱᱟ ᱫᱚᱦᱲᱟ, ᱟᱨᱦᱚᱸ ᱚᱱᱠᱟ ᱜᱮ ᱥᱚ ᱠᱤᱫᱤᱧᱟ ᱰᱷᱟᱱ ᱰᱷᱟᱱ᱾ ᱛᱤᱸᱜᱩ ᱛᱷᱤᱨ ᱮᱱᱟᱹᱧ ᱯᱩᱨᱟᱹ ᱚᱱᱟ ᱛᱟᱞᱟᱨᱮ, ᱟᱨ ᱯᱩᱨᱟᱹ ᱚᱠᱟ ᱥᱮᱱ ᱠᱷᱚᱱᱟᱜ ᱚᱱᱟ ᱥᱚ ᱦᱤᱡᱩᱜ ᱠᱟᱱᱟ᱾ ᱛᱟᱨᱯᱚᱨᱮ ᱤᱧ ᱱᱚᱝᱠᱟ ᱛᱤᱸᱜᱩ ᱠᱟᱹᱱᱟᱹᱧ, ᱤᱧᱟᱹᱜ ᱯᱷᱨᱚᱱᱴ ᱨᱮᱜᱮ ᱵᱟᱠᱥᱚ ᱦᱚᱸ ᱛᱟᱦᱮᱸ ᱠᱟᱱᱟ᱾ ᱟᱫᱚ ᱚᱸᱰᱮ ᱠᱷᱚᱱᱟᱜ ᱜᱮ ᱥᱚ ᱫᱚ ᱦᱮᱡ ᱮᱱᱟ᱾ ᱛᱟᱭᱚᱢ ᱪᱮᱫ ᱞᱮᱠᱟ ᱨᱮ ᱪᱚᱝ ᱯᱷᱚᱢ ᱦᱮᱡ ᱟᱹᱫᱤᱧᱟ, ᱢᱮᱱᱫᱟᱹᱧ ᱦᱟᱯᱮ ᱥᱮ ᱚᱱᱟ ᱵᱟᱠᱥᱚ ᱚᱪᱚᱜ ᱞᱟᱹᱜᱤᱫ᱾ ᱵᱟᱠᱥᱚ ᱚᱨ ᱚᱪᱚᱜ ᱠᱤᱱ ᱥᱟᱹᱨᱤᱜᱮ ᱤᱱᱟᱹ ᱫᱷᱚᱯᱚᱴ ᱯᱤᱥ ᱵᱷᱟᱹᱭ, ᱪᱮᱫ ᱯᱤᱥ ᱠᱟᱱ ᱪᱚᱝ, ᱵᱟᱝ ᱫᱚ ᱪᱩᱴᱤᱭᱟᱹ ᱦᱚᱯᱚᱱ, ᱵᱟᱝ ᱫᱚ ᱡᱤᱞ ᱫᱚ ᱵᱟᱝ, ᱵᱮᱨᱮᱞᱟᱜ ᱠᱟᱱᱟ, ᱠᱤᱱᱛᱩ ᱵᱮᱨᱮᱞᱟᱜ ᱰᱷᱟᱱ ᱰᱷᱟᱱ ᱥᱚ ᱜᱮ ᱥᱚ ᱠᱟᱫᱤᱧᱟ᱾ ᱚᱱᱟ ᱚᱸᱰᱮ ᱧᱟᱢ ᱠᱮᱜᱼᱟᱹᱧ ᱯᱷᱟᱭᱱᱟᱞᱤ᱾ ᱟᱫᱚ ᱚᱱᱟ ᱵᱷᱤᱰᱤᱭᱳ ᱫᱚ ᱵᱟᱹᱧ ᱟᱹᱜᱩ ᱞᱮᱫᱼᱟ, ᱪᱮᱫ ᱞᱮᱠᱟ ᱡᱚᱜ ᱥᱟᱯᱷᱟ ᱠᱮᱜᱼᱟᱹᱧ, ᱚᱱᱟ ᱥᱮᱱ ᱢᱟ ᱫᱮᱠᱷᱟᱣ ᱪᱷᱤ, ᱚᱱᱟ ᱰᱷᱟᱱ ᱰᱷᱟᱱ ᱥᱮ ᱡᱤᱞ ᱠᱚ᱾ ᱟᱪᱪᱷᱟ, ᱟᱫᱚ ᱢᱟᱥᱠ ᱮᱱᱟᱹᱧ ᱟᱨᱤᱧ ᱥᱟᱯᱷᱟ ᱯᱷᱩᱨᱪᱟᱹ ᱠᱮᱜᱼᱟ, ᱞᱟᱭᱤᱱ ᱦᱚᱸ ᱠᱟᱹᱴᱤᱭᱮᱱᱟ᱾ ᱟᱫᱚ ᱯᱷᱤᱱᱟᱭᱤᱞ ᱠᱚᱧ ᱫᱩᱞ ᱦᱚᱴᱚ ᱠᱟᱜᱼᱟ, ᱯᱩᱪᱷᱟᱹ ᱯᱩᱪᱷᱤ ᱦᱚᱴᱚ ᱠᱟᱜᱼᱟᱹᱧ ᱟᱨ ᱱᱚᱛᱮ ᱦᱮᱡ ᱟᱠᱟᱱᱟᱹᱧ᱾ ᱟᱨ ᱯᱩᱥᱤ ᱠᱚᱢᱟ ᱩᱱᱠᱩ ᱢᱟ ᱮᱴᱟᱜ ᱮᱴᱟᱜ ᱠᱚ ᱠᱟᱹᱢᱤᱭᱟ, ᱚᱠᱟ ᱪᱟᱣᱞᱮ ᱨᱮ ᱤᱡ ᱦᱚᱴᱚ ᱟᱢᱟᱭ, ᱚᱠᱟ ᱜᱩᱰᱩ ᱪᱤᱞᱤ ᱦᱚᱸ ᱵᱟᱠᱚ ᱚᱨᱮᱫ ᱠᱚᱣᱟ ᱠᱚ, ᱠᱷᱟᱹᱞᱤ ᱡᱤᱞ ᱡᱟᱝ ᱠᱚᱜᱮ ᱩᱛᱩ ᱠᱟᱜ ᱟᱢ ᱡᱟᱦᱟᱸ, ᱚᱱᱟ ᱠᱚᱜᱮ ᱠᱚ ᱜᱚᱢᱯᱟᱲᱟ᱾ ᱟᱨ ᱪᱩᱴᱤᱭᱟᱹ ᱠᱚᱠᱚ ᱜᱮᱨ ᱜᱚᱡ ᱠᱚ ᱨᱮᱥᱮᱫ ᱫᱚ᱾ ᱯᱩᱥᱤ ᱟᱹᱥᱩᱞ ᱠᱟᱛᱮ ᱫᱚ ᱪᱮᱫ ᱯᱷᱟᱭᱫᱟ ᱵᱟᱹᱪᱩᱜ ᱟᱹᱱᱤᱡ᱾ ᱚᱱᱟᱛᱮ ᱯᱩᱥᱤ ᱠᱚᱫᱚ ᱫᱚᱢᱮᱧ ᱫᱟᱞ ᱠᱟᱜ᱾ ᱤᱱᱟᱹ ᱦᱤᱞᱳᱜ ᱚᱱᱮ ᱦᱟᱹᱠᱩᱧ ᱩᱛᱩ ᱠᱮᱫ ᱠᱚᱣᱟ, ᱚᱱᱟ ᱦᱚᱸᱠᱚ ᱜᱚᱜ ᱠᱮᱫ ᱠᱚᱛᱤᱧᱟ᱾ ᱟᱪᱪᱷᱟ, ᱴᱷᱤᱠ ᱜᱮᱭᱟ, ᱱᱤᱛᱚᱜ ᱫᱚ ᱚᱲᱟᱜ ᱥᱮᱱ ᱜᱮᱵᱚᱱ ᱥᱮᱱᱚᱜᱼᱟ᱾ ᱪᱮᱫ ᱠᱚ ᱚᱲᱟᱜ ᱨᱮᱱᱟᱜ ᱠᱟᱹᱢᱤ ᱢᱮᱱᱟᱜᱼᱟ, ᱪᱚᱞᱚ ᱵᱚᱱ ᱠᱟᱹᱢᱤᱭᱟ᱾ ᱧᱩᱛ ᱟᱠᱟᱱᱟ ᱵᱷᱟᱹᱭ, ᱞᱟᱭᱤᱱ ᱠᱚ ᱠᱟᱴᱟᱣ᱾